ᱛᱮᱫᱚᱧ ᱜᱩᱰᱟᱹᱣ ᱮᱭᱟ᱾ ᱤᱭᱟ, ᱱᱚᱣᱟ ᱢᱟ ᱛᱚ ᱜᱚᱜᱚ ᱦᱚᱲ ᱠᱚ ᱫᱟᱞ ᱠᱚᱣᱟ ᱛᱚ᱾ ᱱᱚᱣᱟ ᱛᱮᱫᱚᱧ ᱥᱚᱵᱚ ᱠᱟᱱᱟ᱾ ᱵᱟᱞᱟᱢ᱾ Oh, no! ᱡᱤᱞᱤᱧᱟᱜ ᱫᱚᱧ ᱪᱤᱠᱟᱹᱭᱟ? ᱱᱚᱣᱟ ᱛᱮᱫᱚᱧ ᱯᱟᱲᱟᱣ ᱛᱟᱭᱟ᱾ ᱥᱟᱞᱟ ᱠᱩᱢᱟᱹᱝ, ᱤᱧ ᱫᱚ ᱥᱟᱞᱟ ᱱᱚᱝᱠᱟᱱᱤᱧ ᱨᱟᱭᱵᱟᱨ ᱤᱧᱟᱹ᱾ ᱦᱚᱲ ᱫᱚ ᱵᱟᱪᱷᱟᱣ ᱵᱟᱪᱷᱟᱣ ᱛᱮ ᱵᱮᱸᱜᱟᱲ ᱨᱟᱭᱵᱟᱨ ᱠᱚ, ᱟᱹᱞᱩ ᱵᱮᱸᱜᱟᱲ ᱞᱮᱠᱟ ᱨᱟᱭᱵᱟᱨ᱾ ᱤᱧ ᱫᱚ ᱵᱟᱞᱟᱝ ᱵᱟᱹᱜᱤᱭᱟᱢ ᱠᱟᱱᱟ ᱵᱮᱴᱟ᱾ ᱟᱢ ᱫᱚ ᱛᱮᱦᱮᱧ ᱠᱷᱚᱱ ᱪᱟᱞᱟᱜ ᱠᱟᱹᱱᱟᱹᱧ᱾ ᱫᱤᱱᱟᱹᱢ ᱦᱤᱞᱳᱜ ᱥᱟᱞᱟ᱾ No, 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 no. ᱵᱟᱞᱟᱝ ᱵᱟᱹᱜᱤᱭᱟᱢ ᱠᱟᱱᱟ᱾ ᱠᱩᱢᱟᱹᱝ ᱠᱟᱱᱟᱭᱮᱢ, ᱪᱮᱫ ᱮᱢ ᱵᱩᱡᱽ ᱠᱮᱫᱮᱭᱟ? ᱤᱧ ᱴᱷᱮᱱ ᱱᱚᱝᱠᱟ ᱚᱲᱮ ᱥᱟᱞᱟ ᱯᱟᱹᱣᱨᱟᱹ ᱟᱨ ᱥᱩᱠᱨᱤ ᱡᱤᱞ ᱡᱚᱢ ᱡᱚᱢ ᱛᱮᱞᱟᱝ ᱤᱛᱤᱞ ᱦᱚᱪᱚ ᱠᱟᱜ ᱢᱮᱭᱟ᱾ ᱛᱮᱦᱮᱧ ᱫᱚ ᱥᱟᱱᱟᱢ ᱛᱮᱞᱟᱝ No, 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 no. Oh no! ᱮ ᱠᱩᱢᱟᱹᱝ! ᱠᱩᱢᱟᱹᱝ ᱭᱟ! ᱠᱩᱢᱟᱹᱝ ᱭᱟ, ᱱᱤᱛᱚᱜ ᱫᱩᱥᱴᱟᱹ ᱦᱟ ᱮᱲᱟᱝ ᱥᱟᱨᱟᱫᱤᱱ᱾ ᱠᱩᱢᱟᱹᱝ ᱭᱟ, ᱠᱩᱢᱟᱹᱝ, ᱪᱮᱫ ᱮᱢ ᱵᱩᱡᱽ ᱠᱤᱫᱤᱧᱟ? ᱥᱟᱨᱟᱫᱤᱱ ᱨᱳᱡᱽ ᱦᱤᱞᱳᱜ ᱜᱮ ᱟᱲᱚ ᱦᱚᱪᱚᱧᱟ, ᱥᱟᱞᱟ ᱨᱚᱴᱮ ᱦᱚᱯᱚᱱ ᱠᱟᱱᱟᱢ ᱞᱟᱝ᱾ ᱪᱮᱫ ᱮᱢ ᱵᱩᱡᱷᱟᱹᱣ ᱠᱤᱫᱤᱧᱟ? ᱫᱤᱱᱟᱹᱢ ᱜᱮ, ᱫᱤᱱᱟᱹᱢ ᱜᱮ ᱨᱩᱦᱮᱫ ᱵᱟᱲᱟᱧᱟ᱾ ᱮ ᱠᱩᱢᱟᱹᱝ, ᱮ ᱠᱩᱢᱟᱹᱝ, ᱟᱫᱚ ᱤᱧ ᱫᱚ ᱠᱩᱢᱟᱹᱝ, ᱠᱩᱢᱟᱹᱝ, ᱪᱮᱫ ᱮᱢ ᱵᱩᱡᱽ ᱠᱤᱫᱤᱧᱟ? ᱥᱟᱨᱟᱫᱤᱱ ᱞᱩᱢᱟᱹᱝ ᱛᱮᱢ ᱛᱚᱞ ᱠᱟᱫᱤᱧᱟ ᱥᱮ ᱪᱮᱫ? ᱟᱨ ᱡᱟᱦᱟᱱᱟᱜ ᱠᱟᱹᱢᱤ ᱫᱚ ᱵᱟᱹᱱᱩᱜ ᱛᱤᱧᱟᱹ᱾ ᱦᱟᱲᱟᱢ ᱦᱚᱲ ᱠᱟᱹᱱᱟᱹᱧ, ᱫᱩᱫᱲᱩᱢ ᱤᱫᱤᱧ ᱠᱟᱱᱟ, ᱚᱸᱰᱮ ᱡᱮᱰᱮᱨ ᱨᱮ ᱢᱤᱱᱟᱹᱧᱟ, ᱵᱟᱢ ᱧᱮᱞᱤᱧ ᱠᱟᱱᱟ? ᱠᱩᱢᱟᱹᱝ, ᱠᱩᱢᱟᱹᱝ ᱠᱚ ᱟᱲᱚ ᱦᱚᱪᱚᱧᱟ᱾ ᱦᱟᱲᱟᱢ ᱦᱚᱲ ᱠᱟᱱ ᱛᱮ ᱪᱮᱫ ᱵᱚᱞᱮ? ᱥᱟᱨᱟᱫᱤᱱ ᱯᱮ ᱟᱯᱮ ᱠᱚᱲᱟ ᱫᱚᱯᱮ ᱯᱟᱨᱮᱥᱟᱱ ᱫᱤᱧᱟ᱾ ᱟᱯᱮ ᱫᱚ ᱠᱚᱲᱟ ᱠᱟᱱ ᱛᱮᱯᱮ ᱵᱚᱞᱮ ᱟᱹᱰᱤ ᱢᱚᱡᱽ ᱯᱮ ᱟᱹᱭᱠᱟᱹᱣ ᱮᱫᱟ᱾ ᱧᱮᱞ ᱫᱟᱯᱮ ᱦᱟᱸᱜ, ᱢᱤᱫ ᱯᱟᱭᱲᱟ ᱠᱟᱛᱮ ᱞᱟᱝ ᱮᱢᱟ ᱯᱮᱭᱟ᱾ ᱦᱮᱡ ᱦᱚᱪᱚᱱᱚᱜ ᱱᱩᱭ ᱠᱚᱲᱟ ᱫᱚ᱾ ᱧᱮᱞᱮ ᱠᱟᱹᱱᱟᱹᱧ ᱦᱟᱸᱜ᱾ ᱦᱮᱡ ᱞᱮᱱ ᱜᱮ᱾ ᱵᱟᱝ, ᱵᱟᱝ, ᱦᱟᱯᱳᱭ᱾ ᱤᱧ ᱫᱚ ᱠᱟᱹᱴᱤᱡ ᱰᱷᱚᱝ ᱛᱮᱧ ᱡᱟᱹᱯᱤᱫ ᱠᱟᱜ ᱞᱮᱜᱮ᱾ ᱩᱱᱤ ᱫᱚ ᱦᱮᱡ ᱦᱚᱪᱚᱱᱚᱜ ᱥᱮ, ᱠᱩᱢᱟᱹᱝ ᱜᱮ ᱦᱮᱡ ᱦᱚᱪᱚᱱᱚᱜ, ᱡᱤᱨᱟᱹᱣ ᱞᱮᱱ ᱜᱮ ᱠᱟᱹᱴᱤᱡ ᱯᱚᱨᱮ᱾ ᱥᱟᱞᱟ, ᱱᱩᱭ ᱫᱚ ᱱᱚᱝᱠᱟ ᱵᱟᱭ ᱡᱷᱤᱜᱟ, ᱦᱟᱯᱳᱭ᱾ ᱦᱟᱯᱳᱭ ᱛᱚᱵᱮᱧ ᱵᱟᱛᱨᱟᱣᱮᱫ ᱠᱟᱱᱟ᱾ ᱠᱩᱢᱟᱹᱝ᱾ ᱮ, ᱠᱩᱢᱟᱹᱝ, ᱠᱩᱢᱟᱹᱝ ᱭᱟ, ᱠᱩᱢᱟᱹᱝ᱾ ᱱᱚᱣᱟ ᱫᱚ ᱪᱮᱫ ᱮ ᱟᱹᱜᱩ ᱟᱹᱫᱤᱧᱟ? ᱡᱩᱫᱟᱹ ᱜᱮ ᱧᱮᱞᱚᱜ ᱠᱟᱱ ᱫᱚ᱾ ᱫᱮᱞᱟ, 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 ᱡᱤᱨᱟᱹᱜ ᱢᱮ᱾ ᱡᱤᱨᱟᱹᱜ ᱠᱩᱢᱟᱹᱝ, ᱡᱤᱨᱟᱹᱜ᱾ ᱛᱤᱦᱤᱧ ᱵᱟᱝ ᱵᱟᱹᱜᱤᱭᱟᱢ ᱠᱟᱱᱟ, ᱛᱤᱦᱤᱧ ᱫᱚ ᱪᱮᱫ? ᱵᱟᱛᱨᱟ ᱥᱟᱨ ᱠᱩᱢᱟᱹᱝ, ᱪᱤᱠᱟᱹᱭ ᱫᱟᱢ ᱠᱩᱢᱟᱹᱝ? ᱵᱟᱹᱜᱤᱭᱟᱢ ᱠᱟᱱᱟ ᱟᱢ ᱫᱚ᱾ ᱪᱤᱠᱟᱹᱭ ᱫᱟᱢ? ᱦᱟᱯᱳᱭ ᱭᱟ ᱠᱩᱢᱟᱹᱝ, ᱦᱟᱯᱳᱭ ᱭᱟ, ᱦᱟᱯᱳᱭ ᱠᱩᱢᱟᱹᱝ, ᱦᱟᱯᱳᱭ ᱭᱟ, ᱪᱤᱠᱟᱹᱭ ᱫᱟᱢ ᱠᱩᱢᱟᱹᱝ? ᱦᱟᱯᱳᱭ, ᱦᱟᱯᱳᱭ, ᱦᱟᱯᱳᱭ᱾ No, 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 no. ᱢᱚᱡᱽ ᱢᱚᱡᱽ ᱠᱚ ᱨᱟᱭᱵᱟᱨ ᱠᱚ, ᱤᱧ ᱫᱚ ᱚᱱᱠᱟᱱ ᱨᱟᱭᱵᱟᱨ ᱤᱧ᱾ ᱟᱢ ᱠᱚ ᱵᱚᱞᱚ ᱞᱟᱦᱟ ᱫᱚ ᱨᱟᱭᱵᱟᱨ ᱫᱤᱧ ᱛᱟᱦᱮᱱᱟ, ᱩᱱᱤ ᱫᱚ ᱯᱩᱞᱤᱥ ᱠᱚᱲᱟ ᱥᱟᱶᱛᱮ ᱫᱟᱹᱲ ᱠᱮᱫᱟ, ᱱᱤᱭᱟᱹ ᱫᱚ ᱨᱟᱭᱵᱟᱨ ᱫᱤᱧ, ᱩᱱᱤ ᱫᱚ ᱮᱴᱟᱜ ᱨᱮ ᱡᱟᱶᱟᱭ ᱠᱟᱱᱟ, ᱚᱱᱠᱟᱱᱤᱡ ᱮᱢ ᱨᱟᱭᱵᱟᱨ ᱵᱚᱞᱚ ᱠᱚ ᱢᱮᱭᱟ, ᱚᱱᱟ ᱯᱟᱛᱞᱟ ᱨᱮᱱᱟᱜ ᱫᱟᱜ ᱧᱩ ᱪᱟᱵᱟ ᱦᱚᱪᱚ ᱢᱮᱭᱟ, ᱟᱢ ᱠᱩᱢᱟᱹᱝ ᱠᱟᱱᱟᱢ᱾ ᱪᱮᱫ ᱮᱢ ᱵᱩᱡᱽ ᱠᱮᱫᱟ? ᱟᱢ ᱫᱚ ᱫᱤᱱᱟᱹᱢ ᱥᱩᱠᱨᱤ ᱡᱤᱞ, ᱯᱟᱹᱣᱨᱟᱹ, ᱦᱟᱺᱰᱤ, ᱴᱟᱠᱟ, ᱯᱩᱭᱥᱟ ᱡᱚᱢ ᱡᱚᱢ ᱛᱮ ᱥᱩᱠᱨᱤ ᱵᱟᱹᱫᱷᱤ ᱞᱮᱠᱟᱞᱟᱝ ᱢᱚᱴᱟ ᱦᱚᱪᱚ ᱟᱠᱟᱫ ᱢᱮᱭᱟ᱾ ᱛᱤᱦᱤᱧ ᱫᱚᱧ ᱧᱟᱢᱮᱢ, ᱵᱟᱝ ᱵᱟᱹᱜᱤᱭᱟᱢ ᱠᱟᱱᱟ, ᱥᱩᱠᱨᱤ ᱵᱟᱹᱫᱷᱤ ᱞᱮᱠᱟᱞᱟᱝ ᱫᱟᱞ ᱦᱚᱪᱚ ᱢᱮᱭᱟ᱾ ᱤᱭᱟᱹ ᱠᱩᱢᱟᱹᱝ, ᱟᱞᱚᱭᱟ ᱠᱩᱢᱟᱹᱝ, ᱟᱨᱦᱚᱸ ᱨᱟᱭᱵᱟᱨ ᱢᱟᱭᱟ ᱮᱴᱟᱜ ᱠᱚᱭᱟ ᱠᱩᱢᱟᱹᱝ, ᱟᱞᱚᱭᱟ ᱠᱩᱢᱟᱹᱝ, ᱟᱞᱚᱢ ᱞᱮᱵᱮᱫᱤᱧᱟ ᱭᱟ, ᱨᱟᱭᱵᱟᱨ ᱢᱟᱧ ᱟᱨ ᱢᱤᱫᱴᱮᱡ ᱭᱟ᱾ ᱪᱮᱫ? ᱡᱩᱫᱟᱹᱱᱤᱢ ᱨᱟᱭᱵᱟᱨᱤᱧᱟ ᱛᱚ? ᱦᱮᱸ ᱭᱟ ᱠᱩᱢᱟᱹᱝ, ᱡᱩᱫᱟᱹᱱᱤᱧ ᱨᱟᱭᱵᱟᱨ ᱢᱟ, ᱨᱟᱭᱵᱟᱨ ᱢᱟ, ᱨᱟᱭᱵᱟᱨ ᱢᱟ᱾ ᱦᱟᱹᱥᱩ ᱠᱮᱫ ᱢᱮᱭᱟ, ᱦᱟᱹᱥᱩ ᱠᱮᱫ ᱢᱮᱭᱟ ᱠᱩᱢᱟᱹᱝ? ᱳ, ᱟᱪᱪᱷᱟ, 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 ᱡᱩᱫᱟᱹᱱᱤᱢ ᱨᱟᱭᱵᱟᱨᱤᱧ ᱠᱟᱱ ᱜᱮᱭᱟ ᱛᱚ? ᱤᱧ ᱨᱟᱭᱵᱟᱨᱟᱢ᱾ ᱳ, ᱳ᱾ ᱦᱟᱹᱥᱩ ᱠᱮᱫ ᱢᱮᱭᱟ, ᱦᱟᱹᱥᱩ ᱠᱮᱫ ᱢᱮᱭᱟ, ᱳ, ᱳ᱾ ᱯᱩᱨᱟᱹ ᱦᱟᱹᱥᱩ ᱠᱮᱫ ᱢᱮᱭᱟ? ᱦᱮᱸ ᱭᱟ ᱠᱩᱢᱟᱹᱝ᱾ ᱴᱷᱤᱠ, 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 ᱴᱷᱤᱠ᱾ ᱪᱟ, ᱯᱟᱹᱣᱨᱟᱹᱧ ᱟᱹᱜᱩᱭᱟ, ᱯᱟᱹᱣᱨᱟᱹ᱾ ᱯᱟᱹᱣᱨᱟᱹ, ᱦᱮᱸ᱾ ᱧᱩ ᱦᱚᱪᱚ ᱢᱮᱭᱟ, ᱦᱮᱸ᱾ ᱟᱞᱚᱢ ᱨᱟᱜᱟ, ᱦᱳᱭ᱾ ᱵᱟᱹᱧ ᱨᱟᱜᱟ᱾ ᱡᱩᱫᱟᱹᱱᱤᱢ ᱨᱟᱭᱵᱟᱨᱤᱧᱟ ᱛᱚ? ᱦᱮᱸ, ᱦᱮᱸ, ᱠᱩᱢᱟᱹᱝ, ᱨᱟᱭᱵᱟᱨ᱾ ᱨᱟᱭᱵᱟᱨᱤᱧ ᱠᱮᱭᱟ? ᱦᱮᱸ, ᱦᱮᱸ᱾ ᱥᱟᱹᱨᱤ, ᱥᱟᱹᱨᱤ? ᱦᱮᱸ, ᱦᱮᱸ᱾ ᱮᱠᱫᱚᱢ? ᱮᱠᱫᱚᱢ᱾ ᱯᱟᱠᱠᱟ? ᱮᱠᱫᱚᱢ᱾ ᱤᱭᱟᱹ, ᱯᱩᱭᱥᱟᱹ ᱠᱚ ᱧᱩ ᱞᱟᱹᱜᱤᱫ᱾ ᱳ, ᱨᱟᱭᱵᱟᱨᱤᱧ ᱡᱩᱫᱟᱹᱱᱤ᱾ ᱴᱷᱤᱠ ᱜᱮᱭᱟ, ᱤᱧ ᱯᱩᱭᱥᱟᱹᱭᱟ᱾ ᱱᱮ, ᱱᱮ, ᱱᱚᱛᱮ ᱯᱟᱹᱣᱨᱟᱹᱢ ᱧᱩᱭᱟ᱾ ᱦᱮᱸ, ᱠᱩᱢᱟᱹᱝ᱾ ᱴᱷᱤᱠ? ᱱᱤᱭᱟᱹ ᱫᱷᱟᱣ ᱠᱩᱢᱟᱹᱝ, ᱱᱤᱭᱟᱹ ᱫᱷᱟᱣ ᱤᱧ ᱨᱟᱭᱵᱟᱨ ᱢᱟ, ᱮᱠᱫᱚᱢ ᱱᱤᱭᱟᱹ ᱫᱷᱟᱣ ᱛᱚᱞ ᱠᱮᱴᱮᱡ ᱠᱟᱛᱮ ᱮᱠᱫᱚᱢ ᱠᱷᱩᱱᱴᱟᱹᱣ ᱠᱟᱛᱮ ᱫᱚᱦᱚ ᱠᱟᱭ ᱢᱮ ᱱᱤᱭᱟᱹ ᱫᱷᱟᱣ ᱫᱚ᱾ ᱟᱫᱚ ᱟᱞᱚ ᱱᱚᱝᱠᱟ ᱦᱩᱭᱩᱜ ᱡᱮᱢᱚᱱ᱾ ᱦᱳᱭ ᱠᱩᱢᱟᱹᱝ, ᱢᱟ ᱟᱫᱚ ᱮᱱᱮ ᱮᱱᱠᱟ ᱜᱤᱧ ᱞᱟᱹᱭᱟᱢ ᱠᱟᱱᱟ᱾ ᱱᱤᱭᱟᱹ ᱫᱷᱟᱣ ᱫᱚ ᱠᱩᱢᱟᱹᱝ, ᱥᱟᱹᱨᱤ ᱜᱤᱧ ᱢᱮᱛᱟᱢ ᱠᱟᱱᱟ, ᱡᱩᱫᱤ ᱡᱟᱦᱟᱸ ᱞᱮᱠᱟᱛᱮᱢ ᱨᱟᱭᱵᱟᱨ ᱠᱟᱫᱤᱧᱟ ᱵᱟᱝ, ᱮᱠᱫᱚᱢ ᱚᱲᱟᱜ ᱨᱮᱜᱮ, ᱮᱠᱫᱚᱢ ᱥᱩᱠᱨᱤ ᱞᱮᱠᱟ ᱛᱚᱞ ᱩᱞᱴᱟᱹᱣ ᱠᱟᱛᱮ ᱚᱲᱟᱜ ᱨᱮᱜᱮᱧ ᱫᱚᱦᱚ ᱠᱟᱭᱟ᱾ ᱢᱚᱴᱷᱮ ᱢᱚᱴᱷᱮ ᱦᱚᱸ ᱵᱟᱹᱧ ᱞᱟᱲᱟᱭᱟ᱾ ᱟᱢ ᱫᱚ ᱡᱟᱦᱟᱸ ᱞᱮᱠᱟᱛᱮ ᱨᱟᱭᱵᱟᱨ ᱛᱮ ᱨᱟᱭᱵᱟᱨᱟᱹᱧ ᱢᱮᱥᱮ ᱠᱩᱢᱟᱹᱝ᱾ Oh no! ᱮᱸᱜᱟ ᱠᱩᱢᱟᱹᱝ ᱦᱚᱪᱚ ᱠᱮᱫ ᱢᱮᱭᱟ ᱥᱮ ᱪᱮᱫ ᱭᱟ? ᱯᱚᱭᱥᱟ ᱛᱟᱦᱮᱱ ᱠᱷᱟᱱ ᱨᱟᱭᱵᱟᱨ, ᱤᱧ ᱞᱟᱹᱭᱟᱢ ᱠᱟᱱᱟ, ᱴᱷᱚᱱ ᱴᱷᱚᱱ ᱴᱟᱴᱠᱟ ᱠᱚ ᱨᱟᱭᱵᱟᱨ ᱢᱟ᱾ ᱟᱪᱪᱷᱟ, ᱨᱟᱭᱵᱟᱨᱤᱧ ᱜᱮᱭᱟ, ᱟᱨ ᱡᱩᱫᱤ ᱵᱟᱭ ᱨᱟᱭᱵᱟᱨ ᱠᱟᱫᱤᱧᱟ, ᱥᱟᱞᱟ ᱱᱚᱝᱠᱟᱧ ᱫᱟᱞᱮᱭᱟ ᱵᱟᱝ, ᱥᱩᱠᱨᱤ ᱵᱟᱲᱟ ᱨᱮᱜᱮ ᱥᱟᱢᱵᱟᱣ ᱜᱚᱫ ᱠᱮᱭᱟ᱾ ᱤᱧ ᱪᱟᱞᱟᱣ ᱞᱮᱱ ᱜᱮ ᱛᱚᱵᱮ᱾ ᱪᱤᱠᱟᱹᱛᱮ ᱛᱚᱞ ᱠᱟᱛᱮ ᱨᱮᱦᱚᱸ ᱟᱹᱰᱤ ᱡᱷᱚᱱᱡᱷᱚᱴ ᱜᱮᱭᱟ᱾ ᱱᱚᱜᱼᱚᱭ ᱱᱚᱝᱠᱟ ᱠᱤᱪᱨᱤᱡ ᱠᱚᱦᱚᱸ ᱪᱚᱠᱚᱡ ᱦᱩᱭᱩᱜ ᱛᱤᱧᱟᱹ᱾ ᱚᱠᱟᱨᱤᱧ ᱪᱚᱠᱚᱡᱟ? ᱚ, ᱦᱟᱸᱰᱤᱧ ᱪᱚᱠᱚᱡᱟ᱾ ᱪᱟᱞᱟᱣ ᱞᱮᱱ ᱜᱤᱧ ᱛᱚ᱾ ᱞᱟᱲᱟ ᱞᱮᱜᱤᱧ ᱛᱚ, ᱚᱱᱟ ᱠᱟᱹᱴᱤᱡ ᱧᱮᱞ ᱞᱮᱜᱤᱧ᱾ ᱭᱟ, ᱱᱚᱣᱟ ᱫᱚ ᱪᱮᱫ ᱠᱟᱱ ᱛᱤᱧᱟᱹ ᱭᱟ? Oh, no, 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 no. ᱪᱚᱠᱚᱡ ᱥᱟᱯᱷᱟ ᱦᱩᱭᱩᱜᱼᱟ, ᱟᱹᱰᱤ ᱠᱚᱥᱴᱚ ᱜᱤᱧ ᱵᱩᱡᱷᱟᱹᱣᱟ᱾ ᱜᱟᱛᱮ ᱜᱚᱜᱚ ᱦᱚᱲ ᱱᱚᱜᱼᱚᱭ ᱱᱚᱝᱠᱟ ᱜᱮ, ᱜᱚᱜᱚ ᱦᱚᱲ ᱠᱟᱛᱮ ᱦᱚᱸ ᱢᱩᱥᱠᱤᱞ ᱟᱨ ᱵᱟᱝ ᱜᱚᱜᱚ ᱦᱚᱲ ᱠᱟᱛᱮ ᱫᱷᱩᱨ, ᱚᱱᱟ ᱛᱮᱜᱮ ᱠᱚ ᱰᱮᱲᱮ ᱰᱮᱲᱮ ᱵᱟᱲᱟᱭ ᱠᱟᱱᱟ ᱭᱟ᱾ ᱪᱤ, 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 ᱜᱟᱛᱮ ᱥᱟᱞᱟᱭᱟ, ᱭᱟ᱾ ᱚᱠᱟ ᱞᱮᱠᱟ ᱧᱮᱞᱚᱜ ᱠᱟᱱᱟ ᱭᱟ, ᱭᱟ, ᱨᱚᱠᱚᱡ ᱞᱮᱴᱚ ᱞᱮᱠᱟ ᱧᱮᱞᱚᱜ ᱠᱟᱱᱟ ᱭᱟ᱾ ᱚᱱᱟ ᱫᱚ ᱪᱟᱴᱚᱜ ᱟᱹᱭᱠᱟᱹᱣ ᱞᱟᱜᱟ ᱞᱮᱜᱮ ᱥᱮ᱾ ᱪᱟᱴᱚᱜ ᱞᱟᱜᱟᱭ ᱫᱤᱧ᱾ Oh, no, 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 no. ᱪᱮᱫ ᱜᱟᱨᱫᱟ ᱜᱟᱨᱫᱤ ᱟᱹᱭᱠᱟᱹᱜ ᱠᱟᱱᱟ ᱭᱟ᱾ Oh, no, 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 no. ᱠᱷᱟᱨᱟᱯ ᱜᱮᱢ ᱵᱩᱡᱷᱟᱹᱣᱟ ᱮᱸᱜᱟᱛᱮ᱾ ᱥᱟᱞᱟ ᱱᱚᱜᱼᱚᱭ ᱱᱚᱝᱠᱟᱭᱟ ᱜᱚᱜᱚ ᱦᱚᱲᱟᱜ ᱠᱚᱥᱴᱚ ᱫᱚᱭᱟ᱾ ᱥᱟᱞᱟ ᱠᱤᱪᱨᱤᱡ ᱦᱚᱸ ᱥᱟᱯᱷᱟᱭ ᱛᱟᱭ ᱢᱮ, ᱮᱠᱫᱚᱢ ᱜᱚᱴᱟᱭ ᱞᱟᱴᱯᱚᱴᱟᱣ ᱟᱠᱟᱜᱼᱟ᱾ ᱚᱱᱟᱛᱮ ᱱᱩᱭ ᱜᱚᱜᱚ ᱦᱚᱲ ᱫᱚ ᱭᱟ ᱛᱤᱦᱤᱧ ᱠᱷᱚᱡ ᱫᱚ ᱵᱟᱹᱧ ᱛᱚᱞ ᱵᱟᱲᱟᱭᱮᱭᱟ ᱭᱟ᱾ Oh no! ᱵᱟᱯ ᱨᱮ ᱵᱟᱯ, ᱪᱮᱫ ᱥᱚᱭᱟ᱾ ᱨᱚ ᱢᱤᱫᱴᱮᱡ ᱥᱟᱵ ᱥᱟᱵ ᱛᱮᱞᱟᱝ ᱛᱷᱟᱯᱟ ᱯᱮᱭᱟ᱾ ᱵᱟᱝ᱾ ᱭᱟ, ᱦᱚᱲ ᱛᱚ ᱵᱟᱠᱚ ᱦᱤᱡᱩᱜ ᱠᱟᱱᱟ᱾ ᱵᱟᱝ᱾ ᱟᱨ ᱡᱟᱦᱟᱸᱭ ᱠᱚ ᱧᱮᱞ ᱞᱮᱱᱠᱷᱟᱱ ᱠᱚ ᱞᱟᱸᱫᱟᱭᱤᱧᱟ, ᱥᱟᱞᱟ ᱱᱤᱱᱟᱹᱜ ᱠᱷᱟᱨᱟᱯ ᱮ ᱥᱟᱯᱷᱟᱭᱮᱫᱟ᱾ ᱵᱟᱹᱱᱩᱜ ᱠᱚᱣᱟ ᱭᱟ᱾ ᱵᱟᱹᱱᱩᱜ ᱠᱚᱨᱮ᱾ ᱥᱟᱞᱟ ᱱᱤᱭᱟᱹ ᱛᱟᱠᱨᱮᱧ ᱥᱟᱯᱷᱟ ᱞᱟᱹᱜᱤᱫ ᱛᱚ᱾ ᱪᱮᱫ ᱜᱚᱨᱫᱚ ᱜᱚᱨᱫᱤᱭᱟ᱾ ᱡᱟᱦᱟᱸ ᱞᱮᱠᱟ ᱛᱮᱜᱮ ᱵᱮᱴᱟ ᱥᱟᱯᱷᱟ ᱜᱮ ᱦᱩᱭᱩᱜ ᱛᱤᱧᱟᱹ ᱭᱟ᱾ ᱵᱟᱢ ᱥᱟᱯᱷᱟᱭ ᱨᱮᱦᱚᱸ ᱟᱹᱰᱤ ᱠᱚᱥᱴᱚᱣᱟ᱾ ᱡᱟᱦᱟᱸ ᱞᱮᱠᱟᱛᱤᱧ ᱥᱟᱯᱷᱟ ᱞᱮᱜᱮ᱾ ᱡᱚᱞᱫᱤᱧ ᱥᱟᱯᱷᱟᱭᱟ, ᱵᱟᱠᱷᱟᱡ ᱦᱚᱲ ᱠᱚ ᱧᱮᱞ ᱞᱤᱧ ᱠᱷᱟᱡ ᱠᱚ ᱞᱟᱸᱫᱟᱧᱟ, ᱠᱚ ᱢᱮᱱᱟ, "ᱥᱟᱞᱟ ᱭᱟ, ᱥᱟᱞᱟ ᱟᱡ ᱵᱟᱹᱦᱩ ᱤᱡ ᱮ ᱥᱟᱯᱷᱟᱭᱮᱫ ᱛᱟᱦᱮᱱᱟ ᱭᱟ, ᱧᱮᱞ ᱞᱮᱫᱮ ᱞᱮᱭᱟ᱾" ᱦᱟᱯᱳᱭ, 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 ᱢᱤᱫᱴᱮᱡ ᱢᱤᱫᱴᱮᱡ ᱛᱤᱧ ᱥᱟᱯᱷᱟ ᱞᱟᱦᱟᱭᱟ᱾ ᱥᱟᱞᱟ ᱱᱩᱠᱩ ᱦᱟᱹᱠᱩ ᱭᱟ ᱡᱚᱢ ᱠᱟᱛᱮ ᱠᱚ ᱢᱚᱴᱟᱜ ᱭᱟ, ᱤᱧ ᱞᱟᱹᱭᱟᱢ ᱠᱟᱱᱟ, ᱱᱩᱭ ᱧᱮᱞ ᱠᱟᱭᱟ, ᱰᱷᱤᱝᱠᱤ ᱞᱮᱠᱟᱭᱟ᱾ ᱟᱨᱮ ᱵᱟᱯ ᱨᱮ ᱵᱟᱯ᱾ ᱚᱠᱟ ᱞᱮᱠᱟ ᱞᱮᱜ ᱠᱟᱱᱟ ᱭᱟ? ᱚᱠᱟ ᱞᱮᱠᱟ ᱞᱮᱜ ᱠᱟᱱᱟ ᱭᱟ? ᱱᱚᱜᱼᱚᱭ ᱧᱮᱞ ᱢᱮ᱾ No, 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 no. ᱥᱟᱯᱷᱟ ᱠᱟᱹᱫᱤᱧᱟ ᱵᱮᱴᱟ᱾ ᱡᱟᱦᱟᱸ ᱞᱮᱠᱟᱛᱮ ᱠᱚᱥᱴᱚ ᱠᱚᱥᱴᱚ ᱛᱮ ᱥᱟᱯᱷᱟ ᱠᱟᱹᱫᱤᱧ᱾ ᱵᱟᱝ ᱥᱟᱯᱷᱟᱜᱼᱟ᱾ ᱜᱟᱥᱟᱣ ᱠᱟᱛᱮᱧ ᱥᱟᱯᱷᱟᱭᱟ᱾ ᱤᱧ ᱱᱚᱣᱟ ᱫᱚ ᱵᱟᱝ ᱥᱟᱯᱷᱟᱜᱼᱟ᱾ ᱥᱟᱞᱟ 5 ᱫᱤᱱ ᱠᱷᱚᱱ ᱞᱟᱴᱠᱟᱣ ᱠᱟᱱ ᱜᱮᱭᱟ, ᱥᱯᱨᱮ ᱠᱟᱱ ᱜᱮᱭᱟ᱾ ᱜᱟᱥᱟᱣ ᱢᱮ ᱥᱟᱞᱟ᱾ ᱟᱫᱚ ᱨᱟᱸᱜᱟᱣ ᱠᱟᱛᱮ᱾ Oh no! ᱥᱟᱞᱟ ᱵᱟᱝ ᱥᱟᱯᱷᱟᱜᱼᱟ᱾ ᱵᱮᱴᱟ᱾ ᱞᱟᱸᱜᱟ ᱪᱟᱵᱟᱭᱮᱱᱟᱹᱧ ᱭᱟ ᱱᱚᱣᱟ ᱠᱤᱪᱨᱤᱡ ᱥᱟᱯᱷᱟ ᱥᱟᱯᱷᱟ ᱛᱮᱜᱮ ᱭᱟ᱾ ᱦᱳᱭ, ᱨᱮᱸᱜᱮᱡ ᱦᱚᱸ ᱨᱮᱸᱜᱮᱡ ᱫᱤᱧᱟ, ᱡᱚᱞᱫᱤ ᱧᱚᱜ ᱥᱟᱯᱷᱟᱭᱟ᱾ No, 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 no. ᱥᱤᱵᱤᱞ ᱦᱚᱸ ᱥᱤᱵᱤᱞ ᱠᱟᱱᱟ ᱭᱟ, ᱥᱚ ᱦᱚᱸ ᱥᱚ ᱠᱟᱱᱟ ᱭᱟ᱾ ᱥᱟᱞᱟ ᱭᱟ᱾ ᱜᱟᱨᱫᱟ ᱜᱟᱨᱫᱤ ᱭᱟ, ᱮᱠᱫᱚᱢ ᱜᱟᱨᱫᱟ ᱜᱟᱨᱫᱤ ᱮᱱᱟ ᱭᱟ᱾ Oh no! ᱳᱭ, ᱢᱮᱱᱟᱜ ᱯᱮᱭᱟ ᱥᱮ ᱵᱟᱝ ᱦᱳ, ᱯᱮᱲᱟ ᱦᱚᱲ? ᱤᱥ, ᱩᱱᱤ ᱢᱟ ᱥᱟᱞᱟ ᱤᱧ ᱨᱮᱱ ᱥᱮᱫᱟᱭ ᱜᱟᱛᱮ ᱞᱮᱠᱟᱧ ᱧᱮᱞᱮ ᱠᱟᱱ ᱫᱚ᱾ ᱢᱟᱥᱮ, ᱥᱩᱨ ᱠᱟᱛᱮ ᱥᱮᱱ ᱧᱚᱜ ᱠᱟᱛᱮ ᱧᱮᱞ ᱞᱮ᱾ Oh no! ᱱᱚᱰᱮ ᱟᱢ? ᱱᱩᱭ ᱵᱤᱫᱷᱵᱟ ᱦᱟᱲᱟᱢ ᱫᱤᱱᱟᱹᱢ ᱜᱮ ᱛᱚᱞ ᱠᱟᱛᱮ ᱜᱮ ᱫᱚᱦᱚ ᱠᱟᱹᱧᱟ᱾ ᱪᱮᱫ? ᱛᱚᱞ ᱠᱟᱛᱮ ᱫᱚᱦᱚᱭᱮᱫ ᱢᱮᱭᱟ ᱵᱟᱝ? ᱱᱚᱝᱠᱟᱱ ᱥᱟᱹᱥᱤᱛ ᱨᱮ ᱫᱚᱦᱚ ᱠᱟᱜ ᱢᱮᱭᱟ? ᱦᱮᱸ᱾ ᱫᱮᱞᱟ ᱛᱚᱵᱮ, ᱫᱮᱞᱟ᱾ ᱫᱮᱞᱟ, ᱫᱮᱞᱟ, ᱫᱮᱞᱟ᱾ No, no. ᱞᱟᱦᱟ ᱫᱚᱧ ᱵᱟᱯᱞᱟᱭᱮᱱᱟ, ᱯᱩᱞᱤᱥ ᱠᱚᱲᱟ ᱥᱟᱶᱛᱮ ᱡᱟᱶᱟᱭᱮᱱᱟ᱾ ᱫᱚᱥᱟᱨ ᱫᱚᱧ ᱵᱟᱯᱞᱟᱭᱮᱱᱟ, ᱮᱸᱜᱟᱛᱮ ᱟᱹᱛᱩ ᱨᱮᱜᱮᱭ ᱡᱟᱶᱟᱭᱮᱱᱟ᱾ ᱛᱮᱥᱟᱨ ᱫᱚᱢᱤᱧ ᱵᱟᱯᱞᱟᱭᱮᱱᱟ, ᱥᱟᱞᱟ ᱜᱚᱡ ᱠᱟᱛᱮ ᱨᱟᱺᱰᱤ ᱵᱟᱹᱜᱤ ᱦᱚᱴᱚ ᱟᱹᱫᱤᱧᱟ᱾ ᱟᱨ ᱪᱚᱛᱷᱟ ᱫᱚᱢᱤᱧ ᱵᱟᱯᱞᱟᱭᱮᱱᱟ, ᱯᱩᱱ ᱫᱷᱟᱣ ᱢᱟᱱᱮᱧ ᱵᱟᱯᱞᱟᱭᱮᱱᱟ, ᱢᱟᱱᱮ ᱱᱩᱭ ᱦᱚᱭᱟ ᱥᱟᱞᱟ ᱧᱤᱨ ᱛᱟᱵ ᱠᱮᱫ, ᱟᱠᱚ ᱚᱲᱟᱜ ᱥᱮᱫ ᱚᱠᱟᱛᱮᱭ ᱫᱟᱹᱲ ᱠᱮᱜᱼᱟ᱾ ᱥᱟᱞᱟ ᱢᱟᱭᱟ, ᱟᱫᱚ ᱪᱮᱫ ᱪᱤᱠᱟᱹᱭᱟ ᱦᱮ ᱪᱟᱸᱫᱩ ᱵᱚᱸᱜᱟ, ᱱᱚᱣᱟ ᱫᱚ ᱪᱮᱫ ᱮᱢ ᱪᱤᱠᱟ ᱠᱮᱜᱼᱟ? ᱫᱟᱭᱟ ᱦᱚᱸ ᱵᱟᱢ ᱫᱟᱭᱟᱣᱟᱫᱤᱧᱟ ᱦᱮ ᱪᱟᱸᱫᱩ ᱵᱚᱸᱜᱟ, ᱱᱚᱣᱟ ᱫᱚ ᱪᱮᱫ ᱮᱢ ᱪᱤᱠᱟ ᱠᱮᱜᱼᱟ? Oh no! ᱪᱟᱸᱫᱩ ᱵᱚᱸᱜᱟ, ᱱᱟᱥᱮ ᱦᱚᱸ ᱵᱟᱢ ᱫᱟᱭᱟᱣᱟᱫᱤᱧᱟ᱾ ᱦᱟᱭ ᱨᱮ ᱪᱟᱸᱫᱩ ᱵᱚᱸᱜᱟ, ᱪᱮᱫ ᱮᱢ ᱱᱚᱝᱠᱟ ᱠᱤᱫᱤᱧᱟ? ᱪᱮᱫᱟᱜ ᱭᱟ? ᱞᱟᱹᱭᱟᱹᱧ ᱢᱮ, ᱪᱮᱫᱟᱜ ᱮᱢ ᱨᱟᱜ ᱠᱟᱱᱟ? ᱠᱩᱢᱟᱹᱝ, ᱟᱢ ᱦᱮᱡ ᱮᱱᱟ? ᱦᱮᱸ, ᱦᱮᱸ᱾ ᱪᱤᱠᱟᱹᱭᱮᱱᱟ? ᱟᱢᱮᱢ ᱢᱮᱛᱟᱫᱤᱧᱟ ᱛᱚᱞ ᱠᱟᱛᱮ ᱫᱚᱦᱚ ᱠᱟᱭ ᱢᱮ, ᱮᱱ ᱨᱮᱦᱚᱸᱭ ᱫᱟᱹᱲ ᱛᱟᱵ ᱠᱮᱜᱼᱟᱭ᱾ Oh no! ᱮ ᱠᱩᱢᱟᱹᱝ, ᱟᱫᱚ ᱚᱱᱟ ᱫᱚ ᱟᱢ ᱵᱟᱲᱟᱭ ᱜᱮᱭᱟ, ᱟᱫᱚ ᱤᱧ ᱫᱚᱧ ᱡᱤᱢᱟᱹ ᱫᱚᱧ ᱡᱤᱢᱟᱹ ᱟᱠᱟᱫ ᱢᱮᱭᱟ, ᱟᱫᱚ ᱚᱱᱟ ᱞᱟᱹᱜᱤᱫ ᱜᱮ ᱟᱢ ᱫᱚᱢ ᱨᱟᱜ ᱠᱟᱱᱟ᱾ ᱚᱱᱟ ᱛᱮᱜᱮᱧ ᱨᱟᱜ ᱮ ᱠᱟᱱᱟ᱾ ᱮ ᱠᱩᱢᱟᱹᱝ, ᱛᱷᱤᱨᱚᱜ, ᱛᱷᱤᱨᱚᱜ᱾ ᱦᱮᱸ᱾ ᱪᱮᱫᱟᱜ ᱤᱧ ᱛᱷᱤᱨᱚᱜ ᱭᱟ? ᱛᱷᱤᱨᱚᱜ ᱢᱮ᱾ ᱪᱮᱫᱟᱜ ᱤᱧ ᱛᱷᱤᱨᱚᱜᱼᱟ? ᱵᱟᱹᱧ ᱛᱷᱤᱨᱚᱜᱼᱟ᱾ ᱦᱮᱸ᱾ ᱮᱠᱫᱚᱢ ᱮᱠᱟᱞ ᱵᱟᱹᱧ ᱛᱷᱤᱨᱚᱜᱼᱟ᱾ ᱤᱧ ᱜᱚᱜᱚᱭ ᱜᱚᱡ ᱮᱱᱟ, ᱩᱱ ᱦᱤᱞᱳᱜ ᱫᱚᱠᱚ ᱢᱤᱛᱟᱹᱧ ᱠᱟᱱᱟ, "ᱮ ᱵᱟᱹᱵᱩ, ᱟᱞᱚᱢ ᱨᱟᱜᱟ, ᱤᱧ ᱛᱮᱱᱟᱜ ᱜᱚᱜᱚᱭᱤᱧ ᱢᱮ᱾" ᱟᱨ ᱤᱧ ᱵᱟᱹᱦᱩᱭ ᱫᱟᱹᱲ ᱵᱟᱹᱜᱤᱭᱟᱫᱤᱧᱟ, ᱜᱚᱡ ᱵᱟᱹᱜᱤᱭᱟᱫᱤᱧ ᱠᱚ, ᱪᱟᱞᱟᱣ ᱵᱟᱹᱜᱤᱭᱟᱫᱤᱧ ᱠᱚ᱾ ᱱᱤᱛ ᱦᱟᱹᱵᱤᱡ ᱛᱮ ᱢᱤᱫᱴᱮᱱ ᱜᱚᱜᱚ ᱦᱚᱲ ᱦᱚᱸ ᱵᱟᱠᱚ ᱢᱤᱛᱟᱹᱧ ᱠᱟᱱᱟ, "ᱤᱧ ᱛᱮᱱᱟᱜ ᱵᱟᱹᱦᱩᱣᱟᱹᱧ ᱢᱮ᱾" ᱪᱮᱫᱟᱜ ᱵᱟᱹᱧ ᱨᱟᱜᱟ? ᱤᱧ ᱫᱚᱧ ᱨᱟᱜᱽ ᱜᱮᱭᱟ, ᱮᱠᱫᱚᱢ ᱨᱟᱜᱟᱹᱧ᱾ ᱳ, ᱛᱷᱤᱨᱚᱜ ᱢᱮ, ᱠᱩᱢᱟᱹᱝ, ᱦᱟᱭ ᱨᱮ ᱪᱟᱸᱫᱩ ᱵᱚᱸᱜᱟ, ᱮ ᱠᱩᱢᱟᱹᱝ, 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 ᱠᱟᱹᱴᱤᱡ ᱛᱷᱤᱨᱚᱜ ᱛᱟᱞᱟᱝ ᱢᱮ, ᱛᱷᱤᱨᱚᱜ ᱛᱟᱞᱟᱝ ᱢᱮ᱾ ᱟᱪᱪᱷᱟ, ᱱᱚᱣᱟ ᱧᱩ ᱞᱮ ᱛᱟᱞᱟᱝ ᱢᱮ᱾ ᱧᱩ ᱞᱮ ᱛᱟᱞᱟᱝ ᱢᱮ, ᱡᱤᱣᱤ ᱨᱟᱲᱮᱡ᱾ ᱵᱟᱹᱧ ᱧᱩᱭᱟ, ᱵᱟᱹᱧ ᱧᱩᱭᱟ ᱤᱧ᱾ ᱤᱧ ᱵᱩᱡᱮᱫ ᱠᱟᱱ ᱜᱮᱭᱟ ᱟᱢᱟᱜ᱾ ᱤᱧ ᱡᱚᱢ ᱦᱚᱪᱚ ᱠᱮᱫ ᱢᱮᱭᱟ, ᱯᱟᱹᱣᱨᱟᱹᱧ ᱧᱩ ᱦᱚᱪᱚ ᱠᱮᱫ ᱢᱮᱭᱟ, ᱦᱟᱺᱰᱤᱧ ᱧᱩ ᱦᱚᱪᱚ ᱠᱮᱫ ᱢᱮᱭᱟ, ᱥᱩᱠᱨᱤ ᱵᱟᱹᱫᱷᱤᱭᱟᱹ ᱞᱮᱠᱟᱢ ᱢᱚᱴᱟᱭᱮᱱᱟ᱾ ᱦᱮᱸ᱾ ᱟᱨ ᱫᱟᱬᱟ ᱟᱹᱜᱩ ᱠᱮᱫᱟᱢ ᱜᱚᱴᱟ᱾ ᱠᱟᱱ ᱜᱮ ᱠᱩᱢᱟᱹᱝ ᱚᱱᱟ ᱫᱚ, ᱦᱮᱸ ᱜᱮ᱾ ᱟᱫᱚ ᱠᱩᱢᱟᱹᱝ, ᱦᱳᱭ᱾ ᱠᱩᱢᱟᱹᱝ, ᱢᱤᱫ ᱜᱷᱟᱹᱲᱤ ᱡᱤᱣᱤ ᱨᱟᱲᱮᱡ ᱞᱮᱛᱟᱢ ᱦᱟᱯᱳᱭ᱾ ᱮᱠᱫᱚᱢ ᱟᱹᱰᱤ ᱢᱩᱥᱠᱤᱞ ᱜᱤᱧ ᱟᱹᱭᱠᱟᱹᱣ ᱫᱟᱹᱧ ᱟᱹᱭᱠᱟᱹᱣ ᱫᱟ᱾ ᱤᱧ ᱦᱚᱸ ᱠᱟᱛᱮ ᱤᱧ ᱪᱤᱠᱟᱹᱭᱟ? ᱤᱧ ᱫᱚ ᱨᱟᱭᱵᱟᱨ ᱜᱮᱛᱚᱧ ᱵᱟᱰᱟᱭᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱠᱩᱢᱟᱹᱝ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱢᱟ ᱫᱩᱲᱩᱵ ᱞᱮᱱ ᱢᱮ᱾ ᱦᱳᱭ, ᱦᱳᱭ᱾ ᱫᱩᱲᱩᱵ ᱞᱮᱱ ᱢᱮ, ᱪᱤᱠᱟᱹᱭᱟ? ᱟᱢᱟᱜ ᱫᱚ ᱱᱟᱥᱤᱵ ᱜᱮ ᱛᱟᱞᱟᱝᱟ ᱚᱱᱠᱟ ᱜᱮ᱾ ᱠᱟᱱ ᱜᱮ᱾ ᱴᱷᱤᱠ ᱜᱮᱭᱟ, ᱟᱪᱪᱷᱟ, ᱢᱟ ᱦᱳᱭ᱾ ᱟᱨᱦᱚᱸ ᱞᱟᱝ ᱧᱟᱢ ᱠᱚᱣᱟ ᱡᱩᱫᱟᱹᱱ ᱠᱚ, ᱦᱳᱭ᱾ ᱟᱨᱦᱚᱸ ᱯᱟᱹᱣᱨᱟᱹᱧ ᱧᱩ ᱦᱚᱪᱚ ᱢᱮᱭᱟ, ᱦᱳᱭ᱾ ᱴᱷᱤᱠ ᱜᱮᱭᱟ? ᱦᱮᱸ? ᱮᱠᱫᱚᱢ ᱟᱹᱰᱤ ᱛᱟᱹᱯᱤᱥ᱾ ᱴᱷᱤᱠ ᱜᱮᱭᱟ? ᱴᱷᱤᱠ᱾ ᱟᱨᱦᱚᱸ ᱱᱚᱝᱠᱟ ᱜᱮ ᱯᱮᱨᱮᱡ ᱵᱳᱛᱚᱞ ᱯᱟᱹᱣᱨᱟᱹᱧ ᱧᱩ ᱦᱚᱪᱚ ᱢᱮᱭᱟ, ᱥᱩᱠᱨᱤ ᱡᱤᱞ ᱪᱟᱠᱷᱱᱟ ᱟᱨ ᱯᱳᱞᱴᱨᱤ ᱡᱤᱞ ᱪᱟᱠᱷᱱᱟ, ᱯᱩᱭᱥᱟᱹᱧ ᱮᱢᱟᱢᱟ ᱭᱟ ᱠᱩᱢᱟᱹᱝ, ᱟᱨᱦᱚᱸ ᱨᱟᱭᱵᱟᱨ ᱢᱮ᱾ ᱵᱟ ᱠᱩᱢᱟᱹᱝ᱾ ᱦᱮᱸ? ᱠᱩᱢᱟᱹᱝ, ᱟᱫᱚ ᱟᱨ ᱜᱷᱩᱨᱤ ᱵᱟᱹᱧ ᱨᱟᱭᱵᱟᱨᱟᱢᱟ᱾ ᱟᱨ ᱜᱷᱩᱨᱤ ᱟᱢ ᱫᱚ ᱫᱚᱦᱚ ᱫᱚ ᱵᱟᱢ ᱫᱚᱦᱚ ᱫᱟᱲᱮ ᱠᱚᱣᱟ, ᱟᱢ ᱫᱚᱢ ᱠᱚᱲᱟ ᱠᱟᱱᱟ ᱥᱮᱢ ᱵᱟᱝ ᱠᱟᱱᱟ ᱥᱮ ᱪᱤᱞᱤ ᱠᱟᱱᱟᱢ ᱟᱢ ᱫᱚ? ᱦᱟᱡᱟᱨ ᱴᱤᱧ ᱨᱟᱭᱵᱟᱨᱟᱜ ᱢᱮᱭᱟ, ᱞᱮᱠᱷᱟ ᱠᱚᱢ ᱥᱮ ᱛᱤᱱᱟᱹᱜ ᱥᱟᱞᱟ, ᱟᱨ ᱟᱢ ᱫᱚ ᱟᱢ ᱫᱤᱠᱷᱤᱱᱟᱜ ᱛᱮᱜᱮ ᱵᱟᱢ ᱫᱚᱦᱚ ᱫᱟᱲᱮᱭᱟᱠᱚ ᱠᱟᱱᱟ, ᱦᱟᱱᱛᱮ ᱱᱟᱛᱮ ᱪᱮᱫᱟᱜ ᱠᱚ ᱪᱟᱞᱟᱜ ᱠᱟᱱ ᱛᱟᱢᱟ? ᱚᱲᱟᱜ ᱟᱨ ᱤᱧ ᱜᱮ ᱨᱟᱭᱵᱟᱨ ᱦᱟᱲᱟᱢ ᱜᱮ ᱟᱬᱜᱚ ᱦᱚᱪᱚᱧᱟ᱾ ᱟᱫᱚ ᱤᱧ ᱫᱚ ᱵᱟᱝ ᱦᱩᱭᱩᱜᱼᱟ᱾ No, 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 no. ᱟᱫᱚ ᱵᱟᱝ ᱦᱩᱭᱩᱜᱼᱟ᱾ ᱠᱩᱢᱟᱹᱝ ᱦᱚᱸᱭ ᱪᱟᱞᱟᱣᱱᱟ, ᱫᱟᱭᱟ ᱜᱮᱭ ᱵᱟᱹᱜᱤ ᱟᱹᱫᱤᱧᱟ, ᱚᱠᱚᱭ ᱦᱚᱸ ᱵᱟᱠᱚ ᱵᱮᱸᱜᱮᱫ ᱤᱧ ᱠᱟᱱᱟ, ᱫᱟᱭᱟ ᱟᱹᱧ ᱠᱟᱱᱟ᱾ ᱡᱚᱦᱟᱨ, ᱤᱧ ᱜᱮ ᱜᱳᱯᱟᱞ ᱢᱟᱨᱟᱱᱰᱤ᱾ ᱱᱚᱣᱟ ᱠᱚᱢᱮᱰᱤ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱚᱣᱟ ᱜᱮ ᱤᱧ ᱟᱯᱮ ᱴᱷᱮᱡ ᱤᱧ ᱱᱮᱦᱚᱨᱚᱜ ᱠᱟᱱᱟ᱾ ᱮᱱᱠᱷᱟᱱ ᱡᱚᱦᱟᱨ᱾